ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱱᱚᱜᱼᱚᱭ ᱧᱮᱞ ᱛᱟᱵᱚᱱ ᱯᱮ, ᱥᱮᱛᱟᱜ ᱯᱟᱭᱟᱨ ᱨᱮᱜᱮ ᱯᱩᱨᱟᱹ ᱨᱮᱰᱤ ᱠᱟᱱᱟᱞᱤᱧ᱾ ᱟᱨ ᱟᱹᱞᱤᱧ ᱫᱚ ᱡᱷᱚᱛᱚ ᱦᱚᱲ ᱠᱷᱚᱱ ᱞᱟᱦᱟ ᱨᱮᱜᱮ ᱨᱮᱰᱤ ᱠᱟᱱᱟᱞᱤᱧ᱾ ᱟᱨᱚ ᱵᱟᱫ ᱵᱟᱹᱠᱤ ᱦᱤᱡᱩᱜ ᱠᱟᱱᱟ ᱠᱚ ᱦᱟᱸᱜ, ᱩᱱᱠᱩ ᱫᱚ ᱞᱮᱴ ᱨᱮ ᱢᱮᱱᱟᱜ ᱠᱚᱣᱟ᱾ ᱟᱨ ᱥᱮᱛᱟᱜ ᱠᱷᱚᱱ ᱵᱮᱨᱮᱫ ᱠᱟᱛᱮ ᱢᱮᱛᱟᱜ ᱠᱚᱣᱟᱧ, "ᱞᱚᱜᱚᱱᱚᱜ ᱯᱮ, ᱞᱚᱜᱚᱱᱚᱜ ᱯᱮ", ᱚᱠᱚᱭ ᱦᱚᱸ ᱵᱟᱠᱚ ᱞᱚᱜᱚᱱᱚᱜ ᱠᱟᱱᱟ ᱠᱚ᱾ ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱦᱚᱸ ᱵᱩᱡᱷᱟᱹᱣ ᱫᱟᱲᱮ ᱠᱟᱜᱼᱟ ᱯᱮ, ᱪᱟᱞᱟᱜ ᱠᱟᱱᱟᱞᱮ ᱱᱟᱦᱟᱜ ᱡᱟᱦᱟᱸ ᱥᱮᱫ᱾ ᱛᱚ ᱟᱹᱰᱤ ᱫᱤᱱ ᱯᱚᱨᱮ ᱪᱟᱞᱟᱜ ᱠᱟᱱᱟᱞᱮ ᱫᱟᱬᱟᱱ ᱱᱩᱭ ᱤᱫᱤ ᱠᱟᱛᱮ᱾ ᱛᱚ ᱫᱮᱠᱷᱟ ᱯᱮ ᱤᱧ ᱱᱟᱦᱟᱜ ᱚᱠᱟᱛᱮ ᱥᱮᱱᱚᱜ ᱠᱟᱱᱟᱞᱤᱧ ᱱᱟᱦᱟᱜ᱾ ᱱᱚᱰᱮ ᱜᱮ ᱥᱩᱨ ᱨᱮ ᱢᱮᱱᱟᱜᱼᱟ ᱱᱟᱦᱟᱜ ᱚᱱᱟ ᱯᱚᱧᱪᱚᱞᱤᱝᱜᱮᱥᱣᱚᱨ, ᱟᱨ ᱡᱟᱹᱥᱛᱤ ᱥᱟᱺᱜᱤᱧ ᱦᱚᱸ ᱵᱟᱝᱟ᱾ ᱛᱚ ᱠᱟᱹᱴᱤᱡ ᱫᱮᱠᱷᱤ ᱫᱟᱬᱟ ᱦᱮᱡ ᱞᱮᱜᱤᱧ, ᱛᱚ ᱠᱟᱹᱴᱤᱡ ᱢᱚᱱᱮ ᱠᱚ ᱵᱮᱥ ᱵᱩᱡᱷᱟᱹᱜᱼᱟ᱾ ᱟᱨ ᱟᱹᱰᱤ ᱫᱤᱱ ᱦᱩᱭᱱᱟ ᱛᱚ, ᱵᱟᱝ, ᱱᱚᱣᱟ ᱫᱚ ᱵᱟᱠᱚ ᱡᱚᱢᱟ ᱠᱚ, ᱵᱟᱠᱚ ᱡᱚᱢᱟ ᱠᱚ, ᱵᱟᱠᱚ ᱡᱚᱢᱟ ᱠᱚ᱾ ᱮᱦᱮ, ᱪᱮᱫᱟᱜ ᱡᱮ ᱦᱚᱨᱚᱜ ᱠᱤᱧ ᱱᱟ, ᱩᱱᱤ ᱢᱟ ᱱᱚᱣᱟ ᱡᱚᱢ ᱪᱷᱩᱴᱟᱹᱣ ᱮᱱᱟ᱾ ᱱᱚᱣᱟ ᱧᱮᱞ ᱛᱟᱵᱚᱱ ᱯᱮ, ᱱᱚᱱᱛᱮ ᱦᱤᱡᱩᱜ ᱢᱮ, ᱱᱚᱱᱛᱮ ᱨᱮ, ᱱᱚᱱᱛᱮ ᱨᱮ᱾ ᱡᱷᱩᱞᱟᱹ ᱠᱚ ᱤᱫᱤ ᱠᱟᱛᱮ ᱚᱠᱟ ᱥᱮᱫ ᱪᱟᱞᱟᱜ ᱠᱟᱱᱟ? ᱡᱷᱩᱞᱟᱹ ᱠᱚ᱾ ᱦᱮᱸ, ᱱᱚᱣᱟ ᱨᱮ ᱥᱟᱢᱟᱭ ᱢᱮ ᱡᱩᱫᱤ, ᱦᱮᱸ? Box, box. ᱟᱹᱜᱩᱭ ᱢᱮ ᱵᱟᱠᱷᱟᱱ᱾ ᱱᱚᱣᱟ ᱨᱮ ᱥᱟᱢᱟᱭ ᱢᱮ᱾ ᱞᱚᱜᱚᱱᱚᱜ ᱯᱮ, ᱦᱮᱱᱟᱝ ᱠᱷᱚᱱ ᱪᱤᱠᱟᱹᱜ ᱠᱟᱱᱟ ᱠᱤᱱ ᱱᱩᱠᱤᱱ ᱫᱚ, ᱞᱮᱴ ᱜᱮ ᱵᱟᱠᱤᱱ, ᱞᱚᱜᱚᱱ ᱜᱮ ᱵᱟᱠᱤᱱ ᱞᱚᱜᱚᱱ ᱫᱟᱲᱮᱭᱟᱜ ᱠᱟᱱᱟ᱾ ᱵᱚᱱ ᱵᱟ? ᱟᱫᱚ ᱤᱧ ᱥᱮᱛᱟᱜ 5ᱴᱟ ᱠᱷᱚᱱ ᱨᱮᱰᱤ ᱠᱟᱛᱮ ᱢᱮᱱᱟᱹᱧ, ᱟᱨ ᱱᱩᱠᱩ ᱠᱷᱟᱹᱞᱤ ᱠᱮᱢᱮᱨᱟ᱾ ᱡᱷᱚᱛᱚ ᱦᱚᱲ ᱵᱟᱰᱟᱭ ᱜᱮᱭᱟ ᱯᱮ ᱤᱧ ᱛᱤᱱᱟᱹᱜ ᱡᱚᱠᱷᱟ ᱢᱮᱛᱟ ᱠᱟᱹᱧ ᱡᱮ ᱠᱚᱭ ᱱᱩᱭ ᱛᱤᱨᱮ ᱵᱮᱨᱮᱫ᱾ ᱟᱨ ᱦᱟᱹᱱᱤ ᱢᱟ ᱢᱮᱛᱟ ᱠᱟᱫᱮᱭᱟᱞᱮ 5ᱴᱟ ᱨᱮ ᱦᱤᱡᱩᱜ, ᱱᱤᱛᱚᱜ ᱦᱤᱡᱩᱜ ᱠᱟᱱᱟ᱾ ᱧᱮᱞ ᱫᱟᱵᱮᱱ ᱯᱮ, ᱱᱩᱭ ᱜᱮ ᱦᱩᱭ ᱠᱟᱱᱟ ᱡᱷᱚᱛᱚ ᱠᱷᱚᱱ ᱞᱮᱴ ᱢᱟᱥᱴᱟᱨ᱾ ᱦᱮᱡ ᱠᱟᱫᱟ ᱡᱷᱚᱛᱚᱧ ᱦᱚᱦᱚ ᱵᱮᱨᱮᱫ ᱟᱠᱟᱫ ᱠᱚᱣᱟ ᱟᱨ ᱤᱧ ᱜᱮᱠᱚ ᱞᱮᱴ ᱦᱚᱪᱚᱧ ᱠᱟᱱᱟ᱾ ᱮᱠᱪᱩᱭᱮᱞᱤ ᱥᱟᱹᱨᱤ ᱥᱟᱹᱨᱤ ᱩᱱᱤ ᱫᱚ ᱞᱚᱜᱚᱱ ᱜᱮ ᱦᱮᱡ ᱠᱟᱱᱟ, ᱟᱨ ᱡᱷᱚᱛᱚ ᱠᱷᱚᱱ ᱞᱮᱴ ᱫᱚ ᱱᱩᱭ ᱵᱤᱴᱤ ᱜᱮ ᱠᱚᱨᱟᱣ ᱫᱟᱭ᱾ ᱵᱤᱴᱤ ᱟᱨ ᱤᱧ ᱫᱚ ᱢᱟᱲᱟᱝ ᱞᱤᱧ ᱦᱮᱡ ᱟᱠᱟᱱᱟ, ᱥᱮᱴᱮᱨ ᱟᱠᱟᱱᱟ ᱞᱮ, ᱵᱟᱝ ᱢᱟ᱾ ᱱᱩᱠᱩ ᱜᱮ ᱟᱹᱣᱨᱤ ᱠᱚ ᱵᱮᱨᱮᱫ ᱞᱮ ᱛᱟᱦᱮᱱᱟ, ᱵᱮᱨᱮᱫ ᱦᱚᱪᱚ ᱟᱠᱟᱫ ᱠᱚᱣᱟᱞᱤᱧ᱾ ᱛᱚ, ᱦᱚᱸ, ᱩᱱᱤ ᱦᱚᱸ ᱯᱩᱨᱟᱹ ᱟᱡ ᱫᱟᱫᱟ ᱴᱤᱢ ᱨᱮᱜᱮ, ᱦᱚᱸ᱾ ᱛᱚ ᱪᱚᱞᱚ ᱩᱰᱩᱠᱚᱜ ᱠᱟᱱᱟᱞᱮ ᱱᱟᱦᱟᱜ, ᱛᱟᱨᱯᱚᱨ ᱛᱟᱞᱟ ᱛᱟᱞᱟ ᱨᱮ ᱫᱮᱠᱷᱟᱭᱮᱫ ᱯᱮᱭᱟᱞᱮ ᱱᱟᱦᱟᱜ᱾ ᱦᱤᱡᱩᱜ, ᱦᱤᱡᱩᱜ, ᱞᱚᱜᱚᱱ, ᱞᱚᱜᱚᱱ, ᱞᱚᱜᱚᱱ᱾ ᱱᱚᱜᱼᱚᱭ ᱱᱤᱛᱚᱜ ᱯᱷᱟᱭᱱᱟᱞᱤ ᱥᱮᱴᱮᱨ ᱦᱩᱭ ᱠᱟᱱᱟᱞᱮ, ᱟᱨ ᱧᱮᱞ ᱛᱟᱵᱚᱱ ᱯᱮ ᱯᱟᱹᱪᱷᱞᱟᱹ ᱨᱮ ᱯᱩᱨᱟᱹ ᱧᱮᱞᱚᱜ ᱠᱟᱱᱟ ᱵᱩᱨᱩ, ᱥᱩᱨ ᱨᱮᱜᱮ ᱢᱮᱱᱟᱜᱼᱟ ᱮᱠᱫᱚᱢ᱾ ᱛᱚ ᱟᱨ ᱠᱟᱹᱴᱤᱡ ᱛᱟᱲᱟᱢ ᱛᱮ ᱥᱮᱱ ᱦᱩᱭᱩᱜᱼᱟ ᱱᱚᱱᱛᱮ ᱨᱮ ᱦᱚᱨ, ᱟᱨ ᱚᱱᱛᱮ ᱛᱚ? ᱟᱨ ᱠᱟᱹᱴᱤᱡ ᱫᱚ ᱵᱟᱝᱟ, ᱛᱟᱦᱞᱮ? 500 ᱢᱤᱴᱟᱨ ᱜᱟᱱ, 1 ᱠᱤᱞᱳᱢᱤᱴᱟᱨ ᱜᱟᱱ ᱦᱮᱡ ᱦᱩᱭᱩᱜᱼᱟ᱾ ᱟᱨᱚ 500 ᱠᱤᱞᱳᱢᱤᱴᱟᱨ? 500 ᱢᱤᱴᱟᱨ᱾ ᱢᱤᱴᱟᱨ, ᱟᱪᱪᱷᱟ᱾ ᱴᱟᱭᱤᱢ ᱞᱟᱜᱟᱜ ᱜᱮᱭᱟ ᱱᱟᱦᱟᱜ᱾ ᱛᱚ ᱠᱟᱹᱴᱤᱡ ᱛᱟᱲᱟᱢ ᱠᱟᱛᱮ ᱪᱟᱞᱟᱣ ᱦᱩᱭᱩᱜᱼᱟ᱾ ᱤᱧ ᱢᱟ ᱟᱹᱰᱤ ᱫᱤᱱ ᱨᱮ ᱛᱟᱲᱟᱢ ᱠᱚ ᱵᱟᱹᱜᱤ ᱠᱟᱹᱧ, ᱛᱚ ᱵᱚᱛᱚᱨ ᱜᱮ ᱵᱩᱡᱷᱟᱹᱧ᱾ ᱠᱟᱹᱴᱤᱡ ᱪᱩᱞᱩᱝ ᱱᱚᱸᱰᱮ ᱠᱷᱚᱱ ᱛᱟᱲᱟᱢ ᱠᱟᱛᱮ ᱦᱮᱡ ᱱᱟᱹᱧ ᱵᱤᱴᱤ ᱥᱟᱵ ᱠᱟᱛᱮ, ᱞᱟᱸᱜᱟ ᱪᱟᱵᱟ ᱟᱠᱟᱱᱟᱹᱧ᱾ ᱟᱭᱳ᱾ ᱛᱚ ᱯᱷᱟᱭᱱᱟᱞᱤ ᱦᱮᱡ ᱥᱮᱴᱮᱨ ᱟᱠᱟᱱᱟᱞᱮ ᱱᱟᱦᱟᱜ᱾ ᱥᱮᱴᱮᱨ ᱫᱚ ᱥᱮᱴᱮᱨ ᱦᱩᱭ ᱟᱠᱟᱱᱟᱞᱮ, ᱠᱤᱱᱛᱩ ᱟᱫᱷᱟ ᱦᱚᱨ ᱜᱮ ᱫᱮᱡ ᱟᱠᱟᱱᱟᱞᱮ᱾ ᱟᱨ ᱠᱟᱹᱴᱤᱡ ᱪᱩᱞᱩᱝ ᱱᱤᱛᱚᱜ ᱵᱤᱴᱤ ᱡᱚᱢ ᱦᱚᱪᱚᱭᱮ ᱠᱟᱱᱟᱞᱮ, ᱵᱟᱠᱷᱟᱱ ᱛᱟᱞᱟ ᱨᱮ ᱱᱟᱦᱟᱜ ᱨᱮᱸᱜᱮᱡᱟᱭ᱾ ᱟᱨ ᱨᱮᱸᱜᱮᱡ ᱞᱮᱠᱷᱟᱱ ᱟᱯᱩᱱᱤ ᱦᱩᱨᱤᱭᱟᱭ ᱱᱟᱦᱟᱜ᱾ ᱟᱫᱚ ᱩᱱᱤᱜᱮ ᱢᱟᱲᱟᱝ ᱡᱚᱢ ᱦᱚᱪᱚᱭᱮ ᱠᱟᱱᱟᱞᱮ᱾ ᱟᱨ ᱟᱞᱮ ᱫᱚ ᱱᱟᱦᱟᱜ ᱵᱟᱞᱵᱟᱞᱟ ᱪᱟᱵᱟ ᱟᱠᱟᱱᱟᱞᱮ᱾ ᱟᱨ ᱤᱧ ᱜᱮ ᱡᱟᱹᱥᱛᱤ ᱵᱟᱞᱵᱟᱞᱟᱜ ᱠᱟᱹᱱᱟᱹᱧ, ᱢᱚᱴᱟ ᱟᱠᱟᱱᱟᱹᱧ᱾ ᱟᱨ ᱱᱩᱠᱤᱱ ᱫᱚ ᱱᱟᱦᱟᱜ ᱵᱟᱹᱠᱤᱱ ᱢᱚᱴᱟ ᱟᱠᱟᱱᱟ ᱠᱤᱱ ᱥᱮ, ᱤᱧ ᱦᱚᱸ ᱚᱱᱟ ᱠᱷᱟᱹᱛᱤᱨ᱾ ᱵᱟᱞᱵᱟᱞᱟᱜ ᱠᱟᱹᱱᱟᱹᱧ᱾ ᱦᱮᱸ? ᱤᱧ ᱦᱚᱸ ᱵᱟᱞᱵᱟᱞᱟᱜ ᱠᱟᱹᱱᱟᱹᱧ᱾ ᱛᱚ ᱟᱨ ᱢᱤᱫ ᱦᱚᱲ ᱢᱟ ᱯᱩᱨᱟᱹ ᱵᱟᱞᱵᱟᱞᱟ ᱪᱟᱵᱟ ᱟᱠᱟᱱᱟ, ᱦᱟᱱᱮ ᱚᱫᱟ ᱪᱟᱵᱟᱭᱮᱱᱟ ᱱᱟᱹᱭ᱾ ᱛᱚ ᱦᱳᱭ, ᱫᱮᱠᱷᱤ ᱱᱤᱛᱚᱜ ᱵᱟᱹᱭ ᱵᱟᱹᱭ ᱛᱮ ᱪᱟᱞᱟᱜ ᱟᱵᱚᱱ ᱱᱟᱦᱟᱜ, ᱠᱟᱹᱴᱤᱡ ᱪᱩᱞᱩᱝ ᱦᱩᱰᱤᱧ ᱥᱟ ᱢᱤᱫᱴᱤᱡ ᱵᱚᱸᱜᱟ ᱠᱚ ᱮᱢ ᱠᱟᱛᱮ᱾ ᱟᱨ ᱱᱩᱭ ᱦᱚᱸ ᱪᱟᱞᱟᱜ ᱦᱮᱡ ᱥᱟᱱᱟ ᱞᱮᱫᱮᱭᱟ᱾ ᱟᱨ ᱢᱟᱲᱟᱝ ᱫᱚ ᱦᱮᱡ ᱟᱠᱟᱱᱟᱞᱮ, ᱠᱤᱱᱛᱩ ᱫᱟᱜ ᱵᱟᱞᱮ ᱧᱟᱢ ᱞᱮᱜᱼᱟ ᱞᱮ, ᱢᱟᱱᱮ ᱪᱮᱫ ᱞᱟᱹᱭ ᱜᱮᱭᱟ ᱠᱚ, ᱫᱟᱜ ᱛᱟᱦᱮᱸ ᱞᱮᱱᱟ ᱥᱟᱶᱛᱟ, ᱛᱚ ᱵᱟᱞᱮ ᱡᱚᱴᱮᱫ ᱫᱟᱲᱮ ᱞᱮᱜᱼᱟ ᱞᱮ᱾ ᱫᱮᱠᱷᱤ ᱱᱤᱭᱟᱹ ᱡᱟᱭᱜᱟ ᱦᱮᱡ ᱟᱠᱟᱱᱟᱞᱮ ᱱᱟᱦᱟᱜ᱾ ᱟᱹᱵᱤᱱ ᱫᱚ? ᱞᱟᱹᱭ ᱢᱮ, ᱫᱷᱤᱨᱤ ᱢᱮᱱᱟᱜᱼᱟ᱾ ᱦᱮᱸ? ᱢᱚᱬᱮ ᱜᱚᱴᱟᱝ ᱫᱷᱤᱨᱤ ᱚᱱᱟ ᱢᱮᱱᱟᱜᱼᱟ᱾ ᱦᱟᱯᱮ, ᱡᱮ ᱯᱚᱨᱡᱚᱱᱛᱚ ᱟᱹᱣᱨᱤ ᱥᱟᱠᱥᱮᱥᱚᱜᱼᱟ ᱵᱚᱱ, ᱪᱮᱫ ᱦᱚᱸ ᱵᱟᱝ ᱞᱟᱹᱭ ᱠᱟᱛᱷᱟ᱾ ᱞᱟᱹᱭ ᱵᱟᱠᱷᱟᱱ ᱠᱷᱟᱹᱞᱤ ᱞᱟᱹᱭ ᱛᱮ ᱞᱟᱹᱭ ᱠᱟᱜ ᱤᱧ ᱯᱷᱩᱴᱟᱹᱱᱤ ᱞᱮᱠᱟ ᱧᱮᱞᱤᱧᱟ ᱯᱮ ᱱᱟᱦᱟᱜ᱾ ᱟᱨ ᱛᱚ ᱩᱱᱠᱩ ᱱᱟᱦᱟᱜ ᱞᱟᱹᱭᱟ ᱠᱚ ᱱᱩᱠᱩ ᱫᱚ ᱯᱷᱩᱴᱟᱹᱱᱤ ᱜᱮᱭᱟ ᱠᱚ᱾ ᱛᱚ ᱦᱳᱭ ᱟᱜᱮ ᱪᱚᱞᱚ ᱪᱟᱞᱟᱣ ᱞᱮᱜᱮ ᱵᱚᱱ, ᱡᱟᱹᱥᱛᱤ ᱵᱟᱵᱚᱱ ᱰᱮᱨᱤ ᱞᱮᱜᱮ᱾ ᱵᱤᱴᱤ ᱠᱷᱟᱹᱞᱤ ᱡᱚᱢ ᱦᱩᱭ ᱞᱮᱠᱷᱟᱱ ᱜᱮ ᱱᱟᱦᱟᱜ ᱚᱰᱚᱠᱚᱜᱼᱟ ᱵᱚᱱ, ᱟᱜᱮ ᱵᱚᱸᱜᱟ ᱵᱟᱲᱟ ᱠᱟᱛᱮᱫ ᱛᱟᱨᱯᱚᱨ ᱨᱚᱯᱚᱲ ᱠᱟᱱᱟ ᱵᱚᱱ ᱱᱟᱦᱟᱜ᱾ ᱢᱟᱲᱟᱝ ᱟᱵᱚ ᱦᱮᱡ ᱞᱮᱱᱟ ᱩᱱ ᱡᱚᱠᱷᱟᱜ ᱛᱟᱦᱮᱸ ᱠᱟᱱᱟ᱾ ᱚᱱᱟ ᱜᱮ ᱛᱚ ᱢᱤᱫᱴᱤᱡ᱾ ᱯᱩᱨᱟᱹ ᱞᱟᱸᱜᱟ ᱪᱟᱵᱟ ᱟᱠᱟᱱᱟᱞᱮ ᱡᱚᱛᱚ ᱦᱚᱲ ᱛᱮᱜᱮ᱾ ᱤᱧ ᱢᱟ ᱨᱚᱲ ᱦᱚᱸ ᱵᱟᱝ ᱫᱟᱲᱮᱭᱟᱜ ᱠᱟᱹᱱᱟᱹᱧ, ᱟᱨ ᱡᱚᱛᱚ ᱦᱚᱲ ᱵᱟᱹᱜᱤ ᱦᱚᱴᱚ ᱠᱤᱫᱤᱧᱟ ᱠᱚ, ᱧᱮᱞ ᱛᱟᱵᱚᱱ ᱯᱮ᱾ ᱟᱨ ᱡᱮᱦᱮᱛᱩ ᱥᱮᱬᱮ ᱜᱮᱭᱟ, ᱟᱹᱰᱤ ᱜᱟᱱ ᱢᱟᱱᱮ ᱤᱧ ᱦᱚᱸ ᱢᱤᱱᱟᱹᱧ ᱜᱮᱭᱟ, ᱟᱡ ᱮᱠᱞᱟ ᱫᱚ ᱵᱟᱝ᱾ ᱦᱳᱭ, ᱢᱟᱱᱮ ᱱᱩᱭ ᱛᱮᱫ ᱜᱚᱲᱚ ᱠᱟᱫᱤᱧᱟ᱾ ᱢᱟᱱᱮ ᱨᱚᱲ ᱦᱚᱸ ᱵᱟᱝ ᱫᱟᱲᱮᱭᱟᱜ ᱠᱟᱹᱱᱟᱹᱧ, ᱫᱟᱜ ᱧᱩ ᱠᱤᱧ, ᱛᱟᱣ ᱦᱚᱸ ᱵᱟᱝ ᱦᱩᱭᱩᱜ ᱠᱟᱱᱟ᱾ ᱟᱨ ᱠᱤᱪᱷᱩ ᱫᱤᱱ ᱯᱚᱨᱮ ᱞᱩᱜᱩ ᱵᱩᱨᱩ ᱨᱮᱱᱟᱜ ᱯᱞᱟᱱ ᱠᱚᱨᱟᱣᱮᱫᱼᱟ ᱞᱮ᱾ ᱤᱧ ᱵᱷᱟᱹᱵᱤᱧ ᱪᱤᱠᱟᱹᱛᱮ ᱫᱮᱡᱚᱜ ᱟᱹᱧ, ᱛᱚ ᱚᱱᱟ ᱞᱟᱦᱟᱨᱮ ᱠᱟᱹᱴᱤᱡ ᱡᱤᱢ ᱪᱟᱞᱟᱜ ᱦᱩᱭᱩᱜᱼᱟ᱾ ᱵᱚᱸᱜᱟ ᱠᱚ ᱦᱩᱭ ᱠᱚᱢᱯᱞᱤᱴ ᱮᱱ ᱛᱟᱞᱮᱭᱟ᱾ ᱟᱨ ᱱᱤᱛᱚᱜ ᱫᱚ ᱪᱟᱞᱟᱜ ᱠᱟᱱᱟᱞᱮ ᱥᱟᱢᱟᱝ ᱥᱮᱱ, ᱢᱟᱱᱮ ᱚᱠᱟᱨᱮ ᱯᱚᱧᱪᱚᱞᱤᱝᱜᱮᱥᱣᱚᱨ ᱢᱚᱱᱫᱤᱨ ᱴᱟ ᱢᱮᱱᱟᱜᱼᱟ, ᱚᱱᱟ ᱠᱷᱚᱱ ᱟᱨᱚ ᱪᱮᱛᱟᱱ ᱛᱮ᱾ ᱫᱮᱠᱷᱟᱭ ᱢᱮ, ᱫᱮᱠᱷᱟᱭ ᱢᱮ᱾ ᱢᱚᱱᱫᱤᱨ ᱦᱮᱱᱟᱜᱼᱟ ᱱᱚᱛᱮ ᱨᱮ᱾ ᱦᱳᱭ᱾ ᱚᱸᱰᱮ ᱜᱮᱴ ᱞᱮᱠᱟ ᱛᱮᱭᱟᱨ ᱠᱟᱜ ᱠᱚ, ᱱᱚᱝᱠᱟ ᱛᱮ ᱟᱨᱦᱚᱸ ᱦᱮᱱᱟᱜᱼᱟ᱾ ᱟᱵᱟᱨ ᱛᱟᱲᱟᱢ ᱛᱟᱲᱟᱢ ᱪᱟᱞᱟᱜ ᱠᱟᱱᱟᱞᱮ ᱪᱮᱛᱟᱱ ᱥᱮᱱ᱾ ᱵᱩᱨᱩ ᱥᱮᱱ᱾ ᱱᱤᱛᱚᱜ ᱯᱨᱮᱠᱴᱤᱥ ᱪᱟᱹᱞᱩᱜ ᱠᱟᱱᱟ, ᱞᱩᱜᱩᱵᱩᱨᱩ ᱪᱟᱞᱟᱜ ᱞᱟᱦᱟᱨᱮ ᱢᱤᱫᱴᱟᱝ ᱯᱨᱮᱠᱴᱤᱥ ᱱᱟ᱾ ᱟᱨ ᱩᱱᱤ ᱚᱱᱟ ᱯᱟᱛᱷᱚᱨ ᱪᱮᱛᱟᱱ ᱨᱮᱜᱮ ᱵᱟᱭ ᱫᱮᱡ ᱫᱟᱲᱮᱭᱟᱜ ᱠᱟᱱᱟ᱾ ᱱᱤᱭᱟᱹ ᱥᱮᱨᱢᱟ ᱵᱷᱟᱹᱵᱤ ᱟᱠᱟᱫ ᱞᱤᱧ ᱞᱩᱜᱩᱵᱩᱨᱩ ᱥᱮᱱᱚᱜ ᱟᱹᱞᱤᱧ᱾ ᱱᱤᱛᱚᱜ ᱠᱟᱛᱷᱟ ᱮᱢ ᱦᱚᱴᱚ ᱠᱟᱜ ᱠᱷᱟᱹᱞᱤ ᱠᱟᱛᱷᱟ ᱜᱚᱴᱟ ᱜᱮ ᱮᱢ ᱦᱚᱴᱚ ᱠᱟᱜ ᱠᱟᱱᱟᱭ᱾ ᱟᱨ ᱤᱧ ᱠᱷᱟᱹᱞᱤ ᱮᱢ ᱤᱫᱤ ᱦᱚᱪᱚᱧ ᱠᱟᱱᱟ᱾ ᱟᱨ ᱱᱩᱭ ᱫᱚ ᱫᱟᱬᱟ ᱦᱚᱪᱚᱭ ᱠᱟᱹᱱᱟᱹᱧ᱾ ᱪᱮᱫᱠᱟ? ᱦᱮᱸ᱾ ᱵᱳᱞᱯᱩᱨ ᱞᱟᱸᱜᱟ ᱪᱟᱵᱟᱭᱮᱱᱟᱞᱮ᱾ ᱞᱩᱜᱩᱵᱩᱨᱩ ᱨᱮ ᱟᱨᱚ ᱩᱥᱩᱞ ᱜᱮᱭᱟ᱾ ᱟᱨ ᱥᱟᱢᱟᱝ ᱥᱮᱱ ᱫᱮᱠᱷᱟᱣ ᱢᱮ, ᱨᱟᱥᱛᱟ ᱨᱮ ᱪᱮᱫᱠᱟ ᱧᱮᱞᱚᱜ ᱠᱟᱱᱟ᱾ ᱦᱮᱸ᱾ ᱛᱚ ᱱᱚᱜᱼᱚᱭ ᱱᱤᱛᱚᱜ ᱵᱟᱨ ᱥᱟᱭᱤᱰ ᱨᱮ ᱵᱤᱨ ᱢᱮᱱᱟᱜᱼᱟ, ᱵᱩᱨᱩ, ᱵᱤᱨ᱾ ᱪᱟᱞᱟᱜ ᱠᱟᱱᱟᱞᱮ ᱱᱟᱜ᱾ ᱥᱟᱢᱱᱮ ᱢᱮᱱᱟᱭᱟ ᱴᱩᱨ ᱜᱟᱭᱤᱰ, ᱩᱱᱤ ᱡᱷᱚᱛᱚ ᱵᱟᱰᱟᱭᱟ ᱚᱠᱟ ᱥᱮᱱ ᱪᱟᱞᱟᱜ ᱦᱩᱭᱩᱜᱼᱟ᱾ ᱩᱱᱤ ᱟᱹᱰᱤ ᱵᱟᱰᱟᱭᱟ᱾ ᱢᱚᱱᱫᱤᱨ ᱧᱮᱞ ᱧᱟᱢ ᱠᱮᱫ ᱚᱵᱚᱥᱛᱟ ᱧᱮᱞ ᱛᱟᱭ᱾ ᱵᱟᱞ ᱵᱟᱞᱟ ᱪᱟᱵᱟ ᱠᱟᱱᱟ, ᱩᱱᱤ ᱢᱮᱛᱟᱹᱧ ᱠᱟᱱᱟ, "ᱢᱚᱱᱫᱤᱨ ᱧᱮᱞ ᱠᱮᱫ ᱯᱮ?" ᱦᱟᱱᱟ ᱦᱟᱸᱰᱮ ᱧᱮᱞ ᱢᱮ, ᱦᱟᱱᱮ ᱧᱮᱞ ᱧᱟᱢᱚᱜ ᱠᱟᱱᱟ᱾ ᱧᱮᱞᱚᱜ ᱠᱟᱱᱟ, ᱠᱮᱢᱮᱨᱟ ᱨᱮ ᱧᱮᱞᱚᱜ ᱠᱟᱱᱟ ᱥᱮ ᱵᱟᱝᱟ? ᱵᱟᱝ, ᱚᱸᱰᱮ ᱦᱟᱱᱟ ᱦᱟᱸᱰᱮ ᱧᱮᱞᱚᱜ ᱠᱟᱱᱟ᱾ ᱦᱳᱭ, ᱧᱮᱞ ᱛᱟᱵᱚᱱ ᱯᱮ, ᱪᱟᱨ ᱥᱟᱭᱤᱰ ᱴᱟ ᱫᱮᱠᱷᱟᱭ ᱢᱮ, ᱪᱮᱠᱟ ᱧᱮᱞᱚᱜ ᱠᱟᱱᱟ ᱯᱩᱨᱟᱹ ᱡᱚᱝᱜᱚᱞ ᱟᱨ ᱡᱚᱝᱜᱚᱞ᱾ ᱚᱱᱟ ᱛᱟᱞᱟᱨᱮ ᱟᱞᱮ᱾ ᱚᱱᱟ ᱥᱟᱢᱱᱮ ᱫᱚ ᱨᱟᱥᱛᱟ ᱵᱮᱱᱟᱣ ᱟᱠᱟᱫ ᱠᱚ, ᱱᱚᱰᱮ ᱛᱟᱲᱟᱢ ᱛᱟᱲᱟᱢ ᱛᱮ ᱨᱟᱥᱛᱟ ᱵᱮᱱᱟᱣ ᱟᱠᱟᱫᱟ᱾ ᱱᱚᱰᱮ ᱦᱚᱸ ᱦᱮᱱᱟᱜᱼᱟ, ᱦᱟᱹᱛᱤ ᱨᱮᱥᱴᱨᱤᱠᱥᱚᱱ ᱦᱮᱱᱟᱜᱼᱟ᱾ ᱦᱮᱸ? ᱦᱮᱱᱟᱜ ᱫᱚ ᱦᱮᱱᱟᱜᱼᱟ, ᱢᱟᱱᱮ ᱟᱫᱚ ᱦᱟᱹᱛᱤ, ᱦᱟᱹᱛᱤ, ᱦᱟᱹᱛᱤ᱾ ᱢᱮᱱᱟᱜᱼᱟ? ᱵᱟᱠᱚ ᱩᱰᱩᱠᱮᱜᱼᱟ, ᱦᱚᱲ ᱦᱮᱱᱟᱜ ᱠᱚᱣᱟ᱾ ᱦᱳᱭ᱾ ᱮᱲᱮ᱾ ᱞᱚᱜᱚᱱ ᱦᱤᱡᱩᱜ᱾ ᱱᱤᱭᱟᱹ ᱛᱷᱤᱨ ᱟᱠᱟᱱᱟ, ᱚᱠᱟᱨᱮ ᱫᱟᱬᱟ ᱤᱫᱤᱭᱮᱫᱟ? ᱦᱟᱱᱮ ᱦᱟᱹᱛᱤ᱾ ᱦᱟᱹᱛᱤ? ᱤᱡ᱾ ᱮ, ᱫᱮᱠᱷᱟᱣ ᱢᱮ, ᱫᱮᱠᱷᱟᱣ ᱢᱮ, ᱫᱮᱠᱷᱟᱣ ᱢᱮ᱾ ᱱᱚᱜᱼᱚᱭ ᱦᱟᱹᱛᱤ᱾ ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱞᱳᱠᱮᱥᱚᱱ᱾ ᱱᱚᱣᱟ ᱠᱚᱨᱮ ᱮᱠᱪᱩᱭᱮᱞᱤ ᱫᱟᱜ ᱞᱤᱸᱜᱤᱜ ᱜᱮᱭᱟ ᱡᱚᱠᱷᱚᱱ ᱵᱚᱨᱥᱟ ᱠᱟᱞ ᱨᱮ ᱱᱟ᱾ ᱱᱚᱣᱟ ᱫᱟᱜ ᱜᱮ ᱪᱟᱞᱟᱜ ᱠᱟᱱᱟ ᱦᱟᱸᱰᱮ ᱴᱷᱟᱹᱠᱩᱨ ᱴᱷᱮᱱ ᱤᱭᱟᱹᱜ ᱠᱟᱱᱟ᱾ ᱦᱳᱭ᱾ ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ᱾ ᱱᱤᱛᱚᱜ ᱱᱚᱝᱠᱟ ᱨᱚᱦᱚᱲ ᱨᱚᱦᱚᱲ ᱧᱮᱞᱚᱜ ᱠᱟᱱᱟ, ᱚᱱᱟ ᱠᱷᱟᱹᱛᱤᱨ ᱪᱚᱨᱚᱠ ᱵᱟᱝ ᱧᱮᱞᱚᱜ ᱠᱟᱱᱟ᱾ ᱢᱮᱱᱠᱷᱟᱱ ᱱᱚᱜᱼᱚᱭ ᱱᱚᱰᱮ ᱠᱷᱚᱱ ᱯᱩᱨᱟᱹ ᱫᱟᱜ ᱞᱤᱸᱜᱤ ᱠᱟᱛᱮ, ᱞᱤᱸᱜᱤ ᱠᱟᱛᱮ, ᱞᱤᱸᱜᱤ ᱠᱟᱛᱮ ᱱᱚᱜᱼᱚᱭ ᱪᱟᱞᱟᱜ ᱜᱮᱭᱟ ᱱᱚᱰᱮ ᱠᱷᱚᱱ ᱯᱩᱨᱟᱹ ᱚᱠᱟᱨᱮ ᱡᱮ ᱵᱚᱸᱜᱟ ᱴᱷᱮᱱ ᱵᱚᱸᱜᱟ ᱠᱮᱭᱟᱞᱮ ᱚᱸᱰᱮ ᱪᱟᱞᱟᱜ ᱜᱮᱭᱟ᱾ ᱟᱨ ᱚᱱᱟ ᱵᱷᱤᱛᱤᱨ ᱨᱮ ᱞᱟᱹᱭ ᱦᱤᱲᱤᱧ ᱟᱠᱟᱫ ᱯᱮ, ᱚᱱᱟ ᱵᱷᱤᱛᱤᱨ ᱫᱷᱤᱨᱤ ᱢᱮᱱᱟᱜᱼᱟ, ᱢᱚᱬᱮ ᱜᱚᱴᱟ ᱫᱷᱤᱨᱤ᱾ ᱛᱚ ᱚᱱᱟ ᱢᱚᱬᱮ ᱜᱚᱴᱟ ᱫᱷᱤᱨᱤ ᱜᱮ ᱮᱠᱪᱩᱭᱮᱞᱤ ᱡᱚᱴᱮᱫ ᱞᱟᱹᱜᱤᱫ ᱜᱮ ᱦᱮᱡ ᱠᱟᱹᱱᱟᱹᱧ᱾ ᱛᱷᱤᱨᱚᱜ ᱯᱮ ᱠᱟᱹᱴᱤᱡ, ᱞᱟᱹᱭ ᱤᱧ ᱢᱤᱫᱴᱟᱝ ᱠᱟᱛᱷᱟ᱾ ᱦᱩᱲᱤ ᱠᱟ᱾ ᱢᱚᱬᱮ ᱜᱚᱴᱟ ᱫᱷᱤᱨᱤ ᱠᱷᱟᱹᱛᱤᱨ ᱜᱮ ᱦᱮᱡ ᱞᱮᱱ ᱛᱟᱦᱮᱱᱤᱧ, ᱵᱚᱸᱜᱟ ᱠᱷᱚᱱ ᱡᱟᱹᱥᱛᱤ ᱚᱱᱟᱜᱮ ᱤᱢᱯᱚᱨᱴᱮᱱᱴ᱾ ᱢᱮᱱᱠᱷᱟᱱ ᱯᱨᱚᱛᱷᱚᱢ ᱵᱟᱨ ᱨᱮ ᱤᱧ ᱢᱟ ᱯᱩᱱᱭᱟ ᱜᱮ ᱧᱟᱢ ᱞᱮᱧ ᱞᱚᱜᱚᱱ ᱞᱚᱜᱚᱱ ᱪᱚᱠᱠᱚᱨ ᱨᱮ, ᱯᱷᱮᱨ ᱥᱚᱱᱟ ᱥᱟᱞᱟᱜ ᱪᱟᱞᱟᱣ ᱮᱱᱟᱹᱧ᱾ ᱪᱮᱛᱟᱱ ᱥᱮᱱ ᱛᱟᱦᱮᱸ ᱞᱮᱱᱟ᱾ ᱯᱟᱹᱴᱭᱟᱹ ᱢᱮᱱᱟᱜᱼᱟ, ᱚᱠᱚᱭ ᱡᱩᱫᱤ ᱢᱤᱫ ᱡᱟᱠᱷᱟ ᱨᱮ ᱡᱩᱫᱤ ᱢᱚᱬᱮ ᱜᱚᱴᱟᱝ ᱵᱟᱭ ᱧᱟᱢᱟ, ᱩᱱᱤ ᱫᱚ ᱯᱟᱯᱤ ᱠᱟᱱᱟᱭ᱾ ᱛᱟᱦᱞᱮ ᱦᱚᱭᱛᱳ ᱤᱧ ᱯᱟᱯᱤ ᱜᱤᱧ, ᱯᱟᱯᱤ ᱱᱟ ᱤᱧ ᱮᱛᱚ ᱯᱩᱱᱱᱚ ᱠᱟᱜ ᱤᱧ ᱡᱮ ᱯᱨᱚᱛᱷᱚᱢ ᱵᱟᱨ ᱨᱮᱫᱚ ᱚᱱᱟ ᱜᱳᱞ ᱨᱮᱜᱮ ᱤᱧ ᱢᱚᱬᱮ ᱜᱚᱴᱟᱝ ᱧᱟᱢ ᱟᱠᱟᱫ ᱤᱧ, ᱢᱟᱱᱮ ᱤᱧ ᱞᱟᱹᱜᱤᱫ ᱮᱠᱥᱴᱨᱟ ᱛᱟᱦᱮᱸ ᱞᱮᱱᱟ ᱚᱸᱰᱮ᱾ ᱛᱚ ᱪᱚᱞᱚ, ᱤᱧ ᱠᱟᱹᱴᱤᱡ ᱤᱧ ᱧᱩ ᱦᱚᱪᱚᱭᱤᱧ, ᱠᱟᱹᱴᱤᱡ ᱨᱮᱥᱴ ᱠᱚ ᱦᱟᱛᱟᱣ ᱞᱮᱜᱮ ᱞᱮ, ᱛᱟᱨᱯᱚᱨ ᱨᱩᱣᱟᱹᱲ ᱟᱞᱮ ᱦᱟᱸᱜ᱾ ᱵᱟᱯᱨᱮ, ᱱᱤᱭᱟᱹ ᱟᱹᱰᱤ ᱵᱷᱟᱜᱽᱭᱚ ᱥᱮ ᱪᱮᱫ ᱞᱟᱹᱭ ᱜᱮᱭᱟ ᱠᱚ, ᱯᱨᱚᱡᱟ᱾ ᱮᱱᱟᱝ ᱠᱷᱚᱱ᱾ ᱦᱳᱭ᱾ ᱯᱨᱚᱛᱷᱚᱢ ᱠᱷᱚᱱ ᱜᱮ᱾ ᱟᱹᱰᱤ ᱜᱟᱱ ᱠᱩᱥᱤᱭᱟᱢ ᱠᱟᱱ ᱛᱟᱠᱚ, ᱦᱟᱹᱱᱤ ᱧᱮᱞ ᱢᱮ ᱚᱠᱟᱨᱮ ᱵᱚᱦᱚᱜ ᱨᱮ ᱧᱮᱞ ᱟᱠᱟᱱᱟ᱾ ᱩᱱᱤᱭᱟᱜ ᱵᱟᱯᱞᱟ ᱦᱩᱭᱩᱜ ᱞᱟᱹᱜᱤᱫ᱾ ᱮ ᱵᱟᱵᱟ ᱨᱮ᱾ ᱞᱚᱜᱱᱚ ᱞᱟᱜᱟᱜᱼᱟ᱾ ᱵᱟᱯᱞᱟ ᱦᱩᱭᱩᱜᱼᱟ ᱥᱮ ᱯᱷᱟᱸᱥᱟᱜᱼᱟᱭ? ᱵᱟᱯᱞᱟ ᱦᱩᱭᱩᱜ ᱞᱟᱹᱜᱤᱫ᱾ ᱟᱵᱟᱨ ᱩᱱᱤᱭᱟᱜ ᱧᱩᱛᱩᱢ ᱛᱮ ᱦᱤᱡᱩᱜ ᱠᱟᱱᱟ ᱪᱮᱫᱟᱜ? ᱚᱱᱟ ᱜᱮ᱾ ᱦᱮᱸ᱾ ᱦᱳᱭ, ᱢᱟᱱᱮ ᱪᱮᱫ ᱦᱩᱭ ᱠᱟᱱᱟ ᱢᱟᱥᱮ? ᱱᱚᱣᱟ ᱪᱮᱫ ᱞᱟᱹᱭ ᱜᱮᱭᱟ ᱠᱚ ᱱᱩᱭᱟᱜ ᱧᱩᱛᱩᱢ ᱢᱟ ᱵᱟᱝ, ᱢᱟᱱᱮ ᱯᱤᱯᱤᱲ ᱡᱟᱝ ᱞᱟᱹᱭ ᱜᱮᱭᱟ ᱠᱚ? ᱵᱟᱝ, ᱵᱟᱝ᱾ ᱪᱮᱫ ᱪᱚ ᱞᱟᱹᱭ ᱜᱮᱭᱟ ᱠᱚ ᱥᱟᱱᱛᱟᱲ ᱛᱮ, ᱠᱚᱢᱮᱱᱴ ᱞᱟᱹᱭ ᱛᱟᱵᱚᱱ ᱯᱮ, ᱯᱨᱚᱡᱟᱯᱚᱛᱤ ᱛᱤᱛᱞᱤ ᱟᱨᱠᱤ᱾ ᱚᱱᱟ ᱫᱩᱲᱩᱵ ᱞᱮᱠᱷᱟᱱ ᱞᱟᱹᱭ ᱜᱮᱭᱟ ᱠᱚ ᱡᱮ ᱱᱚᱝᱠᱟ ᱥᱟᱵ ᱢᱮ, ᱚᱱᱟ ᱫᱩᱲᱩᱵ ᱞᱮᱠᱷᱟᱱ ᱞᱟᱹᱭ ᱜᱮᱭᱟ ᱠᱚ ᱵᱟᱯᱞᱟ ᱦᱩᱭᱩᱜᱼᱟ᱾ ᱛᱚ ᱱᱩᱭᱟᱜ ᱱᱤᱛᱚᱜ ᱵᱟᱯᱞᱟ ᱨᱮᱱᱟᱜ ᱥᱤᱡᱚᱱ ᱢᱮᱱᱟᱜᱼᱟ ᱱᱟᱦᱟᱜ, ᱧᱮᱞ ᱫᱟᱲᱮᱭᱟᱜᱼᱟ ᱯᱮ ᱟᱹᱰᱤ ᱞᱚᱜᱚᱱ ᱜᱮ ᱵᱟᱹᱦᱩ ᱠᱚ ᱟᱹᱜᱩᱭᱟ ᱱᱟᱦᱟᱜ᱾ ᱱᱚᱜᱼᱚᱭ ᱵᱚᱸᱜᱟ ᱵᱟᱲᱟ ᱢᱟ ᱦᱩᱭ ᱞᱮᱱᱟ, ᱱᱤᱛᱚᱜ ᱯᱨᱚᱥᱟᱫ ᱠᱟᱹᱴᱤᱡ ᱟᱸᱡᱚᱢ ᱦᱩᱭᱩᱜᱼᱟ᱾ ᱵᱤᱴᱤ ᱠᱟᱹᱴᱤᱡ ᱪᱩᱞᱩᱝ ᱢᱚᱪᱟᱨᱮ ᱟᱨᱟᱢᱵᱚ ᱦᱩᱭᱩᱜᱼᱟ, ᱛᱟᱨᱯᱚᱨᱮ ᱴᱟ ᱱᱟ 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 ᱴᱟᱦᱟᱨ ᱛᱟᱦᱚ᱾ ᱳ, ᱳ᱾ ᱴᱟᱦᱟᱨ ᱛᱟᱦᱚ, ᱴᱟᱦᱟᱨ ᱛᱟᱦᱚ᱾ ᱤᱧ ᱴᱷᱮᱱ ᱢᱟ ᱵᱟᱭ ᱡᱚᱢ ᱞᱮᱭᱟ᱾ ᱱᱟ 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 ᱦᱚ, ᱴᱟᱦᱟᱨ ᱛᱟ ᱱᱟ ᱱᱟ ᱛᱟ ᱱᱟ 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 ᱦᱚ᱾ ᱳ ᱢᱟᱢᱟ, ᱳ ᱞᱮ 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 ᱞᱮ᱾ ᱠᱟᱹᱴᱤᱡ, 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 ᱠᱟᱹᱴᱤᱡ᱾ ᱳ, ᱵᱟᱝ ᱡᱚᱢᱟ᱾ ᱠᱟᱨᱣᱟᱞᱤ ᱵᱮᱡᱤ, ᱤᱧ ᱢᱟ ᱟᱹᱰᱤ ᱜᱟᱱ ᱢᱮᱛᱟ ᱠᱚᱫᱤᱧ ᱠᱟᱱ ᱛᱟᱦᱮᱱᱟ᱾ ᱦᱮᱸ? ᱦᱮᱸ᱾ ᱛᱤᱱᱟᱹᱜ ᱯᱷᱩᱴᱟᱹᱱᱤ? ᱱᱟ, ᱱᱟ, ᱱᱟ᱾ ᱦᱮᱸ? ᱩᱱᱠᱤᱱ ᱫᱚ ᱯᱩᱨᱟᱹ ᱴᱷᱤᱠ ᱴᱷᱟᱠ ᱡᱟᱭᱜᱟ ᱨᱮ ᱠᱷᱚᱱ ᱜᱮ ᱟᱬᱜᱚᱭᱮᱱᱟ ᱠᱤᱱ, ᱟᱨ ᱤᱧ ᱫᱚ ᱯᱩᱨᱟᱹ ᱩᱞᱴᱟᱹ᱾ ᱦᱟᱱᱟ, ᱦᱟᱱᱟ ᱵᱮᱜᱽ ᱨᱮ ᱪᱟᱛᱚᱢ᱾ ᱵᱤᱴᱤ ᱫᱚ ᱡᱟᱹᱯᱤᱫ ᱦᱩᱭ᱾ ᱵᱟᱝ, ᱵᱮᱨᱮᱫ ᱮᱱᱟ᱾ ᱵᱮᱨᱮᱫ ᱮᱱᱟ? ᱛᱚ ᱪᱟᱛᱚᱢ ᱛᱮ ᱤᱫᱤ ᱦᱩᱭᱩᱜᱼᱟ᱾ ᱥᱚᱠᱛᱚ ᱩᱫᱽᱜᱟᱹᱨ ᱠᱟᱱᱟ᱾ ᱚᱠᱟ ᱥᱮᱱ ᱛᱮ ᱫᱮᱡ ᱞᱮᱱᱟᱞᱤᱧ, ᱚᱱᱠᱟ ᱛᱮᱜᱮ ᱟᱬᱜᱚᱱ ᱠᱟᱱᱟᱞᱤᱧ᱾ ᱩᱞᱴᱟᱹ ᱥᱮᱱ᱾ ᱮᱠᱪᱩᱭᱮᱞᱤ ᱛᱟᱦᱮᱸ ᱞᱮᱱᱟ ᱦᱟᱱᱟ ᱥᱟᱭᱤᱰ᱾ ᱪᱚᱞᱚ᱾ ᱟᱹᱰᱤ ᱪᱮᱦᱨᱟ ᱧᱮᱞᱚᱜ ᱠᱟᱱᱟ ᱱᱚᱣᱟ ᱧᱮᱞ ᱨᱮ᱾ ᱦᱳᱭ᱾ ᱱᱚᱣᱟ ᱠᱚᱨᱮ ᱦᱮᱡ ᱠᱟᱛᱮ ᱤᱱᱟᱹ ᱪᱚᱨᱚᱠ ᱞᱳᱠᱮᱥᱚᱱ ᱧᱮᱞᱚᱜ ᱠᱟᱱᱟ᱾ ᱦᱟᱱᱟ ᱛᱮ ᱧᱮᱞᱚᱜ ᱠᱟᱱᱟ ᱥᱮ ᱵᱟᱝ? ᱟᱹᱰᱤ ᱪᱚᱨᱚᱠ ᱧᱮᱞᱚᱜ ᱠᱟᱱᱟ᱾ ᱦᱳᱭ᱾ ᱯᱩᱨᱟᱹ ᱤᱧᱟᱹᱜ ᱠᱟᱹᱴᱩᱵ ᱥᱤᱫᱷᱟᱹ ᱦᱟᱱᱟ ᱦᱟᱱᱛᱮ᱾ ᱱᱚᱰᱮ ᱦᱮᱡ ᱞᱮᱠᱷᱟᱱ ᱛᱟᱨᱯᱚᱨᱮ ᱜᱮ ᱵᱩᱡᱷᱟᱹᱣ ᱫᱟᱲᱮᱭᱟᱜᱼᱟ ᱯᱮ ᱡᱮ ᱪᱮᱠᱟ ᱞᱳᱠᱮᱥᱚᱱ᱾ ᱱᱚᱜᱼᱚᱭ ᱱᱤᱛᱚᱜ ᱜᱮᱴ ᱨᱮ ᱥᱮᱴᱮᱨ ᱦᱩᱭᱱᱟᱞᱮ᱾ ᱱᱤᱛᱚᱜ ᱫᱚ ᱯᱩᱨᱟᱹ ᱩᱰᱩᱠᱚᱜ ᱞᱟᱹᱜᱤᱫ ᱞᱮ᱾ ᱟᱨ ᱵᱤᱴᱤ ᱛᱟᱹᱠᱤᱱ ᱫᱚ ᱞᱟᱦᱟᱨᱮ ᱞᱟᱦᱟᱨᱮ ᱪᱟᱞᱟᱣ ᱮᱱᱟ᱾ ᱧᱮᱞ ᱛᱟᱵᱚᱱ ᱯᱮ ᱛᱤᱱᱟᱹᱜ ᱪᱚᱨᱚᱠ ᱞᱳᱠᱮᱥᱚᱱ ᱧᱮᱞᱚᱜ ᱠᱟᱱᱟ᱾ ᱱᱚᱰᱮ ᱟᱯᱮ ᱦᱮᱡ ᱞᱮᱠᱷᱟᱱ ᱛᱚᱵᱮ ᱜᱮ ᱵᱩᱡᱷᱟᱹᱣ ᱫᱟᱲᱮᱭᱟᱜᱼᱟ ᱯᱮ ᱛᱤᱱᱟᱹᱜ ᱪᱚᱨᱚᱠ ᱞᱳᱠᱮᱥᱚᱱ᱾ ᱢᱟᱱᱮ ᱵᱚᱸᱜᱟ ᱠᱷᱟᱹᱛᱤᱨ ᱫᱚ ᱵᱟᱝᱟ, ᱟᱯᱮ ᱠᱷᱟᱹᱞᱤ ᱞᱳᱠᱮᱥᱚᱱ ᱧᱮᱞ ᱞᱟᱹᱜᱤᱫ ᱛᱮ ᱦᱮᱡ ᱫᱟᱲᱮᱭᱟᱜᱼᱟ ᱯᱮ᱾ ᱱᱚᱣᱟ ᱵᱟᱞᱮᱥᱚᱨ ᱨᱮᱱᱟᱜ ᱢᱤᱫᱴᱮᱱ ᱞᱟᱥᱴ ᱯᱷᱮᱢᱟᱥ ᱜᱮᱴ ᱠᱷᱚᱱ ᱩᱰᱩᱠ ᱮᱱᱟᱞᱮ᱾ ᱮᱨᱤᱭᱟ ᱠᱟᱱᱟ᱾ ᱪᱚᱞᱚ᱾ ᱟᱹᱰᱤ ᱫᱤᱱ ᱯᱚᱨᱮ ᱨᱟᱵᱲᱤ ᱡᱚᱢ ᱦᱩᱭᱩᱜᱼᱟ ᱵᱟᱝ? ᱪᱮᱫ ᱞᱮᱠᱟ ᱵᱩᱡᱷᱟᱹᱜ ᱠᱟᱱᱟ? ᱱᱚᱱᱛᱮ ᱨᱟᱵᱲᱤ ᱡᱮᱥᱮ ᱵᱟᱝ ᱡᱚᱢ ᱠᱷᱟᱡ ᱫᱚ ᱥᱮ ᱞᱟᱥᱥᱤ ᱮᱠᱪᱩᱭᱮᱞᱤ ᱞᱮᱠᱟ ᱵᱟᱝᱟ, ᱟᱢ ᱟᱨ ᱢᱤᱫ ᱫᱤᱱ ᱵᱟᱞᱮᱥᱚᱨ ᱨᱮ ᱡᱚᱢ ᱦᱚᱪᱚ ᱢᱮ᱾ ᱦᱮᱞᱟ᱾ ᱤᱧ ᱢᱟ ᱞᱟᱥᱥᱤ ᱞᱮᱠᱟ ᱜᱮ ᱵᱩᱡᱷᱟᱹᱜ ᱠᱟᱱᱟ᱾ ᱦᱚᱨᱞᱤᱠᱥ ᱚᱱᱟ ᱫᱚ ᱞᱚᱥᱥᱤ ᱜᱮ, ᱨᱟᱵᱲᱤ ᱞᱚᱥᱥᱤ, ᱢᱟᱱᱮ ᱨᱟᱵᱲᱤ ᱫᱚ ᱵᱟᱝ ᱠᱟᱱᱟ᱾ ᱵᱟᱝᱟ᱾ ᱦᱮᱡ᱾ ᱚ ᱦᱚ᱾ ᱵᱟᱞᱮᱥᱚᱨ ᱨᱮ ᱯᱩᱨᱟᱹ ᱨᱟᱵᱲᱤ ᱮᱢᱚᱜ ᱜᱮᱭᱟ ᱠᱚ᱾ ᱩᱱᱤ ᱦᱚᱸ ᱡᱚᱢ ᱞᱮᱭᱟᱭ ᱩᱱ ᱦᱤᱞᱳᱜ ᱟᱠᱚ ᱠᱟᱹᱢᱤ ᱴᱷᱮᱱ, ᱞᱟᱹᱭᱮᱫ ᱛᱟᱦᱮᱱᱟ ᱟᱹᱰᱤ ᱪᱚᱨᱚᱠ ᱠᱚ ᱵᱮᱱᱟᱣ ᱜᱮᱭᱟ᱾ ᱛᱚ ᱴᱮᱥᱴᱟᱹᱧ ᱱᱟ᱾ ᱱᱤᱛᱚᱜ ᱱᱚᱣᱟ ᱨᱮᱜᱮ ᱠᱟᱹᱢᱤ ᱪᱟᱹᱞᱩ ᱞᱟᱹᱜᱤᱫ᱾ ᱦᱳᱭ, ᱛᱮᱦᱮᱧ ᱫᱚ ᱟᱞᱚᱯᱮ ᱠᱚᱢᱯᱞᱮᱱᱟ, ᱪᱩᱯᱪᱟᱯ ᱡᱚᱢ ᱡᱚᱝᱟᱜ ᱯᱮ᱾ ᱱᱩᱭ ᱫᱚ ᱵᱟᱪᱷᱟ ᱦᱚᱲ᱾ ᱵᱟᱪᱷᱟ ᱨᱮᱱᱟᱜ ᱡᱩᱫᱤ ᱪᱮᱫ ᱠᱚ ᱛᱟᱦᱮᱸ ᱠᱚᱜᱼᱟ, ᱠᱩᱞᱤᱭᱮ ᱯᱮ ᱱᱩᱭ ᱱᱟᱜ, ᱱᱩᱭ ᱴᱷᱤᱠ ᱵᱟᱪᱷᱟ ᱵᱟᱲᱟᱭ ᱜᱮᱭᱟ᱾ ᱵᱟᱹᱦᱩ ᱵᱟᱪᱷᱟ ᱵᱟᱭ ᱵᱟᱲᱟᱭᱟ, ᱠᱷᱟᱹᱞᱤ ᱟᱨ ᱡᱷᱚᱛᱚ ᱵᱟᱪᱷᱟ ᱵᱟᱲᱟᱭᱟ᱾ ᱛᱚ ᱫᱚᱢᱮ ᱡᱳᱨ ᱨᱮᱸᱜᱮᱡ ᱠᱟᱜ ᱞᱮᱭᱟ, ᱱᱤᱛᱚᱜ ᱫᱚ ᱠᱟᱹᱴᱤᱡ ᱪᱩᱞᱩᱝ ᱦᱮᱡ ᱠᱟᱱᱟᱞᱮ ᱡᱚᱢ ᱞᱟᱹᱜᱤᱫ᱾ ᱟᱨ ᱵᱤᱴᱤ ᱫᱚ ᱟᱡ ᱵᱟᱵᱟ ᱦᱮᱢᱮ ᱠᱟᱫᱮᱭᱟ, ᱢᱮᱛᱟ ᱠᱮᱫᱤᱧᱟᱭ ᱩᱱᱤ ᱡᱟᱹᱯᱤᱫ ᱟᱠᱟᱫᱟᱭ, ᱛᱚ ᱱᱤᱛᱚᱜ ᱟᱢ ᱡᱚᱢ ᱦᱟᱛᱟᱲ ᱢᱮ, ᱵᱟᱠᱷᱟᱱ ᱵᱮᱨᱮᱫ ᱞᱮᱠᱷᱟᱱ ᱟᱵᱟᱨ ᱰᱤᱥᱴᱟᱵ ᱟᱭ ᱱᱟᱦᱟᱜ᱾ ᱛᱚ ᱱᱚᱜᱼᱚᱭ, ᱟᱢ ᱫᱚ ᱯᱚᱨᱮᱛᱮ᱾ ᱛᱚ ᱱᱚᱜᱼᱚᱭ ᱱᱤᱛᱚᱜ ᱡᱚᱢᱟᱜ ᱠᱚ ᱦᱮᱡ ᱥᱮᱴᱮᱨ ᱟᱠᱟᱱᱟ, ᱧᱮᱞ ᱛᱟᱵᱚᱱ ᱯᱮ ᱪᱮᱫ ᱪᱮᱫ ᱢᱮᱱᱟᱜᱼᱟ᱾ ᱡᱚᱛᱚ ᱢᱮᱥᱟ ᱠᱟᱛᱮ ᱟᱹᱰᱤ ᱜᱟᱱ ᱠᱤᱪᱷᱩ ᱢᱮᱱᱟᱜᱼᱟ᱾ ᱫᱟᱠᱟ ᱢᱮᱱᱟᱜᱼᱟ, ᱱᱚᱣᱟ ᱢᱤᱫᱴᱟᱝ ᱠᱟᱱᱤᱠᱟ, ᱢᱤᱠᱥ ᱵᱷᱮᱡᱽ, ᱱᱚᱣᱟ ᱢᱤᱠᱥ ᱵᱷᱮᱡᱽ, ᱟᱹᱰᱤ ᱜᱟᱱ ᱠᱤᱪᱷᱩ ᱢᱮᱱᱟᱜᱼᱟ᱾ ᱦᱳᱭ, ᱟᱨ ᱱᱚᱜᱼᱚᱭ ᱱᱚᱰᱮ ᱩᱱᱤ ᱡᱚᱢ ᱫᱩᱲᱩᱵ ᱟᱠᱟᱱᱟᱭ, ᱟᱨ ᱦᱟᱱᱛᱮ ᱫᱚ ᱟᱡ ᱫᱟᱫᱟ᱾ ᱞᱚᱜᱚᱱ ᱫᱩᱲᱩᱵ ᱢᱮ, ᱚᱴᱟᱝᱚᱜᱼᱟ᱾ ᱡᱚᱢ ᱫᱚ ᱦᱩᱭᱮᱱ ᱛᱟᱞᱮᱭᱟ᱾ ᱟᱨ ᱱᱚᱜᱼᱚᱭ ᱧᱮᱞ ᱛᱟᱵᱚᱱ ᱯᱮ, ᱱᱤᱛᱚᱜ ᱫᱚ ᱤᱧᱟᱹᱜ ᱯᱟᱹᱲᱤ ᱵᱟᱡᱟᱣ ᱟᱠᱟᱱᱟ ᱵᱤᱴᱤ ᱥᱟᱵ ᱞᱟᱹᱜᱤᱫ᱾ ᱟᱨ ᱱᱤᱛᱚᱜ ᱫᱚ ᱫᱟᱜ ᱠᱚ ᱧᱩᱭᱮᱫ ᱟᱹᱧ, ᱯᱩᱨᱟᱹ ᱴᱷᱟᱱᱰᱟ ᱫᱟᱜ ᱱᱚᱰᱮ᱾ ᱟᱨ ᱱᱤᱛᱚᱜ ᱫᱚ ᱟᱡ ᱵᱟᱵᱟ ᱫᱚ, ᱵᱤᱴᱤ ᱟᱡ ᱵᱟᱵᱟ ᱫᱚ ᱡᱚᱢ ᱫᱩᱲᱩᱵ ᱟᱠᱟᱱᱟ, ᱩᱱᱤ ᱡᱚᱢ ᱠᱚᱢᱯᱞᱤᱴ ᱦᱩᱭ ᱞᱮᱠᱷᱟᱱ ᱜᱮ ᱨᱩᱣᱟᱹᱲ ᱟᱞᱮ ᱱᱟᱦᱟᱜ᱾ ᱛᱚ ᱮᱠᱮᱵᱟᱨᱮ ᱥᱤᱫᱷᱟ ᱨᱩᱣᱟᱹᱲ ᱠᱟᱛᱮ ᱛᱟᱨᱯᱚᱨ ᱫᱮᱠᱷᱟᱜ ᱠᱟᱱᱟ ᱵᱚᱱ ᱱᱟᱦᱟᱜ᱾ ᱪᱚᱞᱚ, ᱟᱨ ᱱᱩᱭ ᱧᱮᱞ ᱛᱟᱵᱚᱱ ᱯᱮ ᱪᱤᱠᱟᱹᱜᱼᱟ, ᱱᱚᱣᱟ ᱴᱷᱟᱱᱰᱟ ᱫᱟᱜ ᱩᱱᱤ ᱦᱚᱸ ᱧᱩᱭᱟ᱾ ᱟᱨ ᱛᱤᱠᱤᱱ ᱨᱮ ᱦᱮᱡ ᱠᱟᱛᱮ ᱫᱚᱢᱮ ᱞᱟᱸᱜᱟ ᱟᱠᱟᱱᱟᱞᱮ, ᱟᱨ ᱡᱟᱹᱯᱤᱫ, ᱟᱨ ᱵᱷᱤᱰᱤᱭᱳ ᱯᱷᱤᱰᱤᱭᱳ ᱪᱮᱫ ᱦᱚᱸ ᱵᱟᱝ, ᱡᱚᱢ ᱢᱟ ᱦᱟᱸᱰᱮ ᱜᱮ ᱡᱚᱢ ᱞᱮᱜᱼᱟ ᱞᱮ᱾ ᱦᱮᱡ ᱠᱟᱛᱮ ᱠᱷᱟᱹᱞᱤ ᱡᱟᱥᱴ ᱩᱢ ᱵᱟᱲᱟᱭᱮᱱᱟᱞᱮ, ᱛᱟᱵᱮ ᱤᱧ ᱢᱟ ᱵᱟᱠᱚ ᱡᱟᱹᱯᱤᱫ ᱦᱚᱪᱚ ᱟᱹᱫᱤᱧᱟ ᱠᱚ, ᱵᱤᱴᱤ ᱟᱨ ᱟᱡ ᱟᱭᱳ ᱛᱟᱹᱠᱤᱱ ᱯᱩᱨᱟᱹ ᱡᱟᱦᱟᱸ ᱡᱟᱞᱟᱛᱚᱱ ᱦᱚᱪᱚ ᱠᱤᱫᱤᱧᱟ ᱠᱚ, ᱱᱤᱛᱚᱜ ᱤᱧ ᱦᱟᱸᱜ ᱡᱟᱹᱯᱤᱫ ᱞᱟᱹᱜᱤᱫ᱾ ᱟᱨ ᱱᱩᱠᱩ ᱫᱚ ᱡᱚᱛᱚ ᱡᱟᱹᱯᱤᱫ ᱯᱚᱴᱟ ᱟᱠᱟᱱᱟ ᱠᱚ᱾ ᱤᱧ ᱦᱚᱸ ᱵᱟᱝ᱾ ᱛᱚ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱛᱟᱞᱟ ᱨᱮᱢᱟ ᱵᱷᱤᱰᱤᱭᱳ ᱵᱟᱹᱞᱤᱧ ᱠᱚᱨᱟᱣ ᱫᱟᱲᱮᱭᱟᱜᱼᱟ ᱞᱤᱧ, ᱛᱚ ᱟᱞᱚᱯᱮ ᱟᱹᱲᱤᱥᱚᱜᱼᱟ᱾ ᱛᱚ ᱫᱮᱠᱷᱟ ᱵᱚᱱ ᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱱᱚᱝᱠᱟ ᱜᱮ ᱦᱩᱰᱤᱧ ᱦᱩᱰᱤᱧ ᱵᱷᱤᱰᱤᱭᱳ ᱦᱤᱡᱩᱜ ᱠᱟᱱ ᱛᱟᱹᱞᱤᱧᱟ ᱱᱟᱦᱟᱜ᱾ ᱛᱚ ᱱᱮᱠᱥᱴ ᱴᱟᱭᱤᱢ ᱫᱮᱠᱷᱟ ᱵᱚᱱᱟ ᱱᱮᱠᱥᱴ ᱵᱷᱤᱰᱤᱭᱳ ᱟᱨ ᱢᱤᱫᱴᱤᱡ ᱵᱞᱚᱜ ᱟᱹᱜᱩ ᱠᱟᱛᱮ᱾ ᱛᱚ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱢᱟ, ᱩᱱᱤ ᱢᱟ ᱡᱚᱢ ᱨᱮ ᱵᱮᱥᱛᱚ ᱜᱮᱭᱟ᱾ ᱟᱨ ᱡᱚᱢᱟᱜ ᱪᱮᱫ ᱧᱮᱞ ᱛᱟᱵᱚᱱ ᱯᱮ, ᱥᱚᱨᱴᱠᱟᱴ᱾ ᱦᱳᱭ, ᱞᱟᱸᱜᱟ ᱟᱠᱟᱱᱟ ᱛᱚ᱾ ᱱᱤᱛᱚᱜ ᱡᱚᱢᱟᱠᱚ, ᱟᱨ ᱱᱤᱛᱚᱜ ᱡᱚᱢᱟᱠᱤᱱ ᱟᱨ ᱡᱟᱹᱯᱤᱫᱟᱠᱤᱱ᱾ ᱟᱨ ᱵᱟᱥᱠᱮ ᱫᱟᱠᱟ ᱡᱚᱢ ᱞᱮᱠᱷᱟᱱ ᱡᱟᱹᱥᱛᱤ ᱡᱟᱹᱯᱤᱫ ᱦᱤᱡᱩᱜ ᱛᱟᱵᱤᱱᱟ᱾ ᱥᱟᱹᱜᱩᱱ ᱧᱤᱫᱟᱹ, ᱵᱟᱭ ᱵᱟᱭ᱾